ᱡᱷᱟᱲᱠᱷᱚᱸᱰ ᱪᱟᱱᱫᱮᱞ ᱥᱟᱵ ᱰᱤᱵᱤᱥᱚᱱ ᱮᱨᱤᱭᱟ ᱨᱮᱱᱟᱜ ND 32 PHD ᱢᱳᱲ ᱠᱷᱚᱱᱟᱜ ᱡᱟᱦᱟᱸ ᱥᱩᱠᱥᱟᱨᱤ ᱡᱟᱢᱰᱤ ᱪᱟᱞᱟᱜ ᱰᱟᱦᱟᱨ ᱫᱚᱲᱦᱟ ᱛᱮ ᱵᱮᱱᱟᱣ ᱦᱚᱪᱚ ᱞᱟᱹᱜᱤᱫ ᱛᱮ ᱤᱪᱪᱷᱟᱜᱚᱲ MLA ᱥᱚᱵᱤᱛᱟ ᱢᱟᱦᱟᱛᱚ ᱚᱱᱟ ᱠᱟᱹᱢᱤ ᱦᱚᱨᱟᱭ ᱩᱰᱷᱟᱹᱣ ᱠᱮᱫᱟᱭ᱾ ᱚᱱᱟ ᱰᱟᱦᱟᱨ ᱫᱚ 13 ᱠᱤᱞᱳᱢᱤᱴᱟᱨ ᱢᱮᱱᱟᱜᱼᱟ ᱟᱨ ᱫᱚᱲᱦᱟ ᱨᱮ ᱵᱮᱱᱟᱣ ᱦᱚᱪᱚ ᱞᱟᱹᱜᱤᱫ ᱛᱮ 30 ᱠᱳᱴᱤ ᱴᱟᱠᱟ ᱯᱟᱥ ᱟᱠᱟᱱᱟ᱾ आज चांडिल प्रखंड में सुखसारी जो PHD, Chandil PHD से लेके सुखसारी गुंडा होते हुए गुंडा तक लगभग 30 करोड़ की लागत से 13 किलोमीटर की, और उसमें एक पुल रहे है और 25 पुलिया निर्माण की आज शिलान्यास की गई। जल्द ही, लगभग 1 साल 6 महीने से ऊपर ही लगेगा, क्योंकि पुल भी है और लंबी और 13 किलोमीटर है। आज कुछ जमीन का भी इसमें जो पेमेंट उमेंट है सब। ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱨᱮᱱᱟᱜ ᱛᱤᱦᱤᱧ ᱪᱚᱣᱛᱷᱤ ᱪᱚᱨᱚᱱ ᱨᱮᱱᱟᱜ ᱵᱷᱳᱴᱤᱝ ᱟᱨ ᱛᱤᱦᱤᱧ ᱱᱚ ᱜᱚᱴᱟᱝ ᱦᱚᱱᱚᱛ ᱨᱮᱱᱟᱜ 59 ᱜᱚᱴᱟᱝ ᱥᱤᱴ ᱨᱮᱱᱟᱜ ᱵᱷᱳᱴᱤᱝ ᱦᱩᱭᱩᱜ ᱠᱟᱱᱟ᱾ ᱱᱚᱣᱟ ᱫᱷᱟᱯ ᱨᱮᱱᱟᱜ ᱵᱷᱳᱴᱤᱝ ᱨᱮ ᱧᱩᱛᱩᱢᱟᱱ ᱠᱮᱱᱰᱤᱰᱮᱴ ᱵᱟᱪᱷᱱᱟᱣ ᱰᱟᱹᱦᱤ ᱨᱮ ᱢᱮᱱᱟᱜ ᱠᱚᱣᱟ᱾ ᱵᱷᱳᱴᱤᱝ ᱫᱚ ᱥᱮᱛᱟᱜ 7 ᱵᱟᱡᱮ ᱠᱷᱚᱱ ᱟᱹᱭᱩᱵ ᱵᱮᱲᱟ 6 ᱵᱟᱡᱮ ᱦᱟᱹᱵᱤᱡ ᱛᱮ ᱦᱩᱭᱩᱜ ᱞᱟᱹᱜᱤᱫ᱾ ᱟᱨ ᱱᱚᱣᱟ ᱵᱷᱳᱴᱤᱝ ᱠᱟᱹᱢᱤ ᱦᱚᱨᱟ ᱞᱟᱹᱜᱤᱫ ᱛᱮ ᱥᱟᱱᱟᱢ ᱨᱟᱡᱽᱟᱹᱨᱤ ᱫᱚᱞ ᱨᱮᱱ ᱠᱟᱹᱢᱤᱭᱟᱹ ᱠᱚ ᱡᱳᱨᱥᱳᱨ ᱛᱮᱠᱚ ᱯᱨᱚᱪᱟᱨ ᱠᱚ ᱪᱟᱞᱟᱣ ᱞᱮᱫᱟ᱾ ᱢᱮᱱᱠᱷᱟᱱ ᱱᱤᱛ ᱛᱤᱦᱤᱧ ᱞᱮᱠᱟᱱ ᱫᱤᱱ ᱨᱮ ᱥᱟᱱᱟᱢ ᱦᱚᱲ ᱜᱮ ᱟᱠᱚᱣᱟᱜ ᱞᱟᱹᱠᱛᱤᱭᱟᱱᱟᱜ ᱟᱨ ᱡᱟᱹᱨᱩᱲᱟᱱᱟᱜ ᱵᱷᱳᱴ ᱮᱢ ᱠᱟᱛᱮ ᱱᱤᱛᱚᱜ ᱨᱟᱡᱽᱱᱳᱭᱛᱤᱠ ᱫᱚᱞ ᱨᱮᱱᱟᱜ ᱟᱠᱚᱣᱟᱜ ᱵᱚᱱ ᱞᱟᱹᱭ ᱫᱟᱲᱮᱭᱟᱜᱼᱟ, ᱫᱟᱨᱟᱭ ᱠᱟᱱ ᱫᱤᱱ ᱨᱮ ᱚᱠᱟ ᱨᱟᱡᱽᱟᱹᱨᱤ ᱫᱚᱞ ᱡᱤᱛᱠᱟᱹᱨ ᱫᱟᱲᱮᱭᱟᱜᱼᱟ, ᱚᱱᱟ ᱚᱨᱡᱚ ᱨᱮᱜᱮ ᱧᱮᱞ ᱧᱟᱢᱚᱜᱼᱟ᱾ ᱢᱮᱱᱠᱷᱟᱱ ᱛᱤᱦᱤᱧ ᱥᱮᱛᱟᱜ ᱠᱷᱚᱱ ᱜᱮ ᱧᱮᱞ ᱧᱟᱢᱚᱜ ᱠᱟᱱᱟ, ᱱᱟᱯᱟᱭ ᱥᱟᱺᱦᱤᱡ ᱛᱮ ᱵᱷᱳᱴ ᱮᱢ ᱞᱟᱹᱜᱤᱫ ᱛᱮ ᱵᱩᱛᱷ ᱨᱮᱠᱚ ᱥᱮᱴᱮᱨ ᱟᱠᱟᱱᱟ ᱥᱟᱫᱷᱟᱨᱚᱱ ᱦᱚᱲ᱾